ᱡᱚᱦᱟᱨ ᱜᱮ ᱜᱟᱛᱮ ᱠᱚ, ᱤᱧ ᱟᱯᱮ ᱥᱟᱶ ᱨᱤᱧ ᱦᱮᱡ ᱟᱠᱟᱱ ᱢᱤᱫ ᱠᱟᱛᱷᱟ ᱫᱚᱦᱚᱭ ᱞᱟᱹᱜᱤᱫ᱾ ᱛᱮᱦᱮᱧᱟᱜ ᱵᱷᱤᱰᱤᱭᱳ ᱫᱚ ᱢᱤᱫ ᱵᱤᱡᱮᱯᱤ ᱱᱮᱛᱟ ᱵᱤᱥᱮᱥᱟᱨ ᱴᱩᱰᱩ, ᱜᱟᱱᱮᱥ ᱯᱩᱡᱟᱹ ᱛᱟᱦᱮᱸ ᱠᱟᱱᱟ, ᱩᱱ ᱦᱤᱞᱳᱜ ᱜᱮ ᱟᱡ ᱠᱟᱭᱨᱟᱭ ᱯᱩᱡᱟᱹ ᱠᱮᱫᱟ᱾ ᱚᱱᱟ ᱦᱚᱸ ᱡᱟᱦᱮᱨ ᱛᱷᱟᱱ ᱨᱮ ᱯᱩᱡᱟᱹ ᱠᱮᱫᱟᱭ᱾ ᱱᱩᱜᱼᱩᱭ ᱥᱟᱭᱤᱰ ᱨᱮᱯᱮ ᱧᱮᱞᱮ ᱠᱟᱱ ᱪᱮᱫ ᱞᱮᱠᱟᱭ ᱯᱩᱡᱟᱹᱭᱮᱫᱟ ᱵᱤᱥᱮᱥᱟᱨ ᱴᱩᱰᱩ᱾ ᱱᱩᱜᱼᱩᱭ᱾ ᱟᱫᱚ ᱜᱟᱛᱮ ᱠᱚ, ᱱᱚᱣᱟ ᱵᱷᱩᱞᱟ ᱥᱮ ᱵᱟᱝ ᱵᱷᱩᱞᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱠᱟᱭᱨᱟ ᱵᱚᱸᱜᱟ ᱠᱮᱫᱟ, ᱚᱱᱟ ᱢᱤᱫ ᱫᱤᱱ ᱞᱟᱦᱟ ᱦᱚᱸ ᱵᱟᱝ, ᱢᱤᱫ ᱫᱤᱱ ᱛᱟᱭᱚᱢ ᱦᱚᱸ ᱵᱟᱝ᱾ ᱛᱚᱵᱮ ᱜᱟᱛᱮ ᱠᱚ, ᱱᱩᱭ ᱫᱚ ᱟᱹᱰᱤ ᱢᱟᱨᱟᱝ ᱢᱚᱡᱽ ᱮ ᱠᱟᱹᱢᱤ ᱟᱠᱟᱫᱼᱟ ᱥᱮ ᱵᱟᱹᱲᱤᱡ ᱮ ᱠᱟᱹᱢᱤ ᱟᱠᱟᱫᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ ᱟᱹᱰᱤ ᱩᱥᱟᱹᱨᱟ᱾ ᱤᱧ ᱢᱮᱱ ᱛᱮᱫᱚ ᱱᱩᱭ ᱫᱚ ᱢᱤᱫ ᱦᱤᱥᱟᱹᱵ ᱛᱮᱫᱚ ᱜᱟᱱᱮᱥ ᱵᱚᱸᱜᱟ ᱜᱮ ᱯᱩᱡᱟᱹ ᱟᱫᱮᱭᱟ᱾ ᱪᱮᱫᱟᱜ ᱡᱮ ᱩᱱ ᱦᱤᱞᱳᱜ ᱜᱮ ᱟᱡ ᱮ ᱯᱩᱡᱟᱹᱭ ᱫᱤᱥᱟᱹ ᱠᱮᱫᱟ, ᱟᱨ ᱩᱱᱟᱹᱜ ᱫᱤᱱ ᱯᱟᱨᱚᱢᱱᱟ, ᱟᱨ ᱩᱱ ᱦᱤᱞᱳᱜ ᱩᱱᱟᱹᱜ ᱫᱤᱱ ᱯᱟᱨᱚᱢᱱᱟ, ᱤᱱ ᱡᱚᱠᱷᱟᱡ ᱫᱚ ᱯᱩᱡᱟᱹ ᱵᱟᱭ ᱫᱤᱥᱟᱹ ᱞᱮᱫᱟ᱾ ᱟᱨ ᱩᱱ ᱦᱤᱞᱳᱜ ᱜᱮ ᱩᱱᱤ ᱫᱚ ᱟᱹᱰᱤ ᱢᱟᱨᱟᱝ ᱫᱷᱚᱨᱢᱚᱭ ᱫᱤᱥᱟᱹ ᱠᱮᱫᱟ ᱟᱨ ᱯᱩᱡᱟᱹᱭ ᱫᱤᱥᱟᱹ ᱠᱮᱫᱟ, ᱡᱟᱛᱮ ᱩᱱᱤᱭᱟᱜ ᱢᱚᱱᱮ ᱛᱟᱭ ᱫᱚ ᱡᱟᱛᱮ ᱤᱧ ᱢᱤᱫ ᱫᱷᱟᱣ ᱨᱮ ᱜᱟᱱᱮᱥ ᱮᱠᱟᱞ ᱞᱟᱦᱟ ᱥᱮᱫ ᱪᱟᱯᱟᱫ ᱜᱚᱫ ᱠᱟᱹᱧ ᱵᱷᱟᱨᱚᱛ ᱥᱚᱨᱠᱟᱨ ᱴᱷᱮᱱ᱾ ᱚᱱᱟ ᱤᱭᱟᱹ ᱛᱮᱜᱮ ᱩᱱᱤ ᱵᱤᱥᱮᱥᱟᱨ ᱴᱩᱰᱩ ᱫᱚ ᱢᱤᱫ ᱰᱟᱹᱠᱤᱡ ᱠᱟᱭᱨᱟ ᱫᱚᱭ ᱯᱩᱡᱟᱹ ᱠᱮᱫᱟ᱾ ᱛᱚᱵᱮ ᱜᱟᱛᱮ ᱠᱚ, ᱤᱧ ᱫᱩᱧ ᱢᱮᱱ ᱠᱮᱭᱟ, ᱟᱹᱰᱤᱜᱟᱱ ᱦᱚᱲ ᱠᱚ ᱢᱮᱱᱫᱟ ᱡᱟᱦᱮᱨ ᱨᱮᱫᱚ ᱢᱟᱭᱟᱢ ᱵᱚᱱ ᱯᱩᱡᱟᱹᱭᱟ, ᱢᱟᱭᱟᱢ ᱵᱮᱜᱚᱨ ᱪᱮᱫ ᱦᱚᱸ ᱵᱟᱝ ᱪᱟᱞᱟᱜᱼᱟ᱾ ᱛᱚᱵᱮ ᱜᱟᱛᱮ ᱠᱚ, ᱤᱧᱟᱹᱜ ᱧᱮᱞ ᱛᱮᱫᱚ ᱤᱧ ᱢᱮᱱ ᱫᱟᱲᱮᱭᱟᱜ ᱠᱟᱱᱟ ᱡᱮ ᱚᱱᱟ ᱢᱟ ᱠᱷᱟᱹᱞᱤ ᱵᱟᱦᱟ ᱥᱚᱨᱦᱟᱭ ᱠᱚᱨᱮ ᱜᱮ ᱚᱱᱟ ᱢᱟᱭᱟᱢ ᱢᱟᱠᱚ ᱯᱩᱡᱟᱹᱭᱟ, ᱟᱨ ᱵᱟᱹᱠᱤ ᱫᱤᱱ ᱢᱟᱛᱚ ᱳᱭᱥᱮ ᱫᱟᱜ ᱦᱚᱸᱠᱚ ᱫᱩᱞᱟ, ᱫᱟᱜ ᱦᱚᱸᱠᱚ ᱫᱩᱞᱟ, ᱠᱟᱭᱨᱟ ᱦᱚᱸ ᱢᱟᱠᱚ ᱯᱩᱡᱟᱹᱭ ᱜᱮ᱾ ᱤᱧ ᱟᱞᱮ ᱥᱮᱫ ᱤᱧ ᱧᱮᱞ ᱵᱟᱲᱟ ᱟᱠᱟᱫ ᱠᱚᱣᱟ, ᱠᱟᱭᱨᱟ ᱦᱚᱸ ᱢᱟᱠᱚ ᱯᱩᱡᱟᱹᱭ ᱜᱮ᱾ ᱛᱚᱵᱮ ᱟᱹᱰᱤᱜᱟᱱ ᱦᱚᱲ ᱢᱟ ᱱᱚᱣᱟ ᱦᱚᱸᱠᱚ ᱢᱮᱱᱫᱟ, ᱠᱷᱟᱹᱞᱤ ᱢᱟᱭᱟᱢ ᱟᱨ ᱢᱟᱭᱟᱢ ᱵᱮᱜᱚᱨ ᱪᱮᱫ ᱦᱚᱸ ᱵᱟᱝ ᱪᱟᱞᱟᱜᱼᱟ ᱱᱚᱣᱟ ᱡᱟᱦᱮᱨ ᱛᱷᱟᱱ ᱨᱮᱫᱚ᱾ ᱛᱚᱵᱮ ᱜᱟᱛᱮ ᱠᱚ, ᱤᱧ ᱢᱟ ᱠᱷᱟᱹᱞᱤ ᱚᱱᱟ ᱜᱮᱢᱟᱧ ᱧᱮᱞ ᱟᱠᱟᱫ ᱠᱚᱣᱟ, ᱜᱟᱛᱮ ᱠᱚ, ᱢᱤᱫ ᱦᱤᱥᱟᱹᱵ ᱛᱮᱫᱚ ᱡᱚᱛᱚ ᱜᱮ ᱢᱚᱡᱽ ᱜᱮᱭᱟ, ᱮᱱᱠᱷᱟᱱ ᱜᱚᱱᱮᱥ ᱯᱩᱡᱟᱹ ᱦᱤᱞᱳᱜ ᱪᱮᱫᱟᱜ ᱮ ᱵᱚᱸᱜᱟ ᱠᱮᱫᱟ? ᱚᱱᱮ ᱚᱱᱟ ᱢᱤᱫᱴᱮᱡ BJP ᱱᱮᱛᱟ ᱦᱩᱭ ᱠᱟᱛᱮ ᱟᱹᱰᱤ ᱢᱟᱨᱟᱝ ᱮ ᱵᱷᱩᱞ ᱠᱮᱫᱟ᱾ ᱛᱚᱵᱮ ᱜᱟᱛᱮ ᱠᱚ, ᱟᱯᱮ ᱤᱧᱟᱹᱜ ᱵᱷᱤᱰᱤᱭᱳ ᱯᱮ ᱧᱮᱞ ᱮᱫᱟ ᱟᱨ ᱟᱯᱮ ᱦᱚᱸ ᱱᱚᱣᱟ ᱪᱮᱫ ᱠᱟᱛᱮ, ᱱᱚᱣᱟ ᱧᱮᱞ ᱠᱟᱛᱮ ᱜᱮ ᱟᱹᱠᱤᱞᱚᱜ ᱯᱮ, ᱡᱟᱛᱮ ᱟᱯᱮ ᱱᱚᱝᱠᱟ ᱟᱞᱚᱯᱮ ᱠᱟᱹᱢᱤᱭᱟ, ᱟᱨ ᱠᱷᱟᱡ ᱫᱚ ᱵᱷᱤᱛᱨᱤ ᱥᱮᱫ ᱠᱚ ᱟᱫᱮᱨ ᱯᱮᱭᱟ᱾ ᱛᱚᱵᱮ ᱜᱟᱛᱮ ᱠᱚ, ᱡᱩᱫᱤ ᱚᱱᱟ ᱞᱟᱦᱟ ᱥᱮ ᱚᱱᱟ ᱛᱟᱭᱱᱚᱢᱮ ᱯᱩᱡᱟᱹ ᱞᱮᱠᱷᱟᱡ, ᱛᱚᱵᱮ ᱱᱚᱣᱟ ᱫᱚ ᱟᱹᱰᱤ ᱢᱚᱡᱽ ᱠᱚᱜᱼᱟ᱾ ᱡᱩᱫᱤ ᱩᱱ ᱦᱤᱞᱳᱜ ᱜᱮ ᱯᱩᱡᱟᱹ ᱠᱮᱫᱟ, ᱢᱮᱱᱠᱷᱟᱱ ᱱᱚᱣᱟ ᱫᱚ ᱟᱪᱪᱷᱟ, ᱪᱮᱫ ᱦᱚᱸ ᱵᱟᱝ, ᱟᱯᱮ ᱠᱚᱢᱮᱱᱴ ᱠᱟᱛᱮ ᱞᱟᱹᱭ ᱯᱮ, ᱵᱟᱹᱲᱤᱡ ᱜᱮᱭᱟ ᱥᱮ ᱢᱚᱡᱽ ᱜᱮᱭᱟ ᱥᱮ ᱵᱷᱩᱞ ᱜᱮᱭᱟ᱾ ᱛᱚᱵᱮ ᱜᱟᱛᱮ ᱠᱚ, ᱱᱩᱭ ᱫᱚ ᱤᱧ ᱥᱮᱫ ᱞᱮᱠᱟ ᱛᱮᱫᱚ ᱵᱟᱹᱲᱤᱡ ᱜᱮ ᱠᱟᱹᱢᱤ ᱠᱮᱫᱟ, ᱟᱨ ᱟᱯᱮ ᱥᱮᱫ ᱞᱮᱠᱟᱛᱮ ᱪᱮᱫ ᱞᱮᱠᱟᱭ ᱠᱟᱹᱢᱤ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱛᱚᱵᱮ ᱜᱟᱛᱮ ᱠᱚ, ᱵᱷᱤᱰᱤᱭᱳ ᱯᱮ ᱧᱮᱞ ᱠᱮᱫ, ᱞᱟᱭᱤᱠ ᱠᱟᱛᱮ ᱜᱮ ᱪᱟᱞᱟᱜ ᱯᱮ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱜᱟᱛᱮ ᱠᱚ, ᱱᱚᱰᱮ ᱦᱟᱹᱵᱤᱡ ᱜᱮ ᱛᱮᱦᱮᱧ ᱫᱚ, ᱡᱚᱦᱟᱨ᱾